ᱵᱤᱴᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ? ᱤᱧᱟᱹᱜ ᱫᱚ ᱯᱚᱢᱟ ᱢᱟᱨᱰᱤ᱾ ᱤᱧᱟᱹᱜ ᱫᱚ ᱦᱤᱨᱟᱢᱚᱬᱤ ᱵᱟᱥᱠᱮ᱾ ᱟᱪᱪᱷᱟ᱾ ᱟᱨ ᱟᱹᱛᱩ ᱫᱚ ᱚᱠᱟᱨᱮ? ᱢᱩᱸᱰᱟᱹᱠᱟᱹᱴᱷᱤ᱾ ᱥᱩᱨ ᱜᱮᱭᱟ ᱯᱟᱞᱮ? ᱦᱳᱭ, ᱦᱳᱭ, ᱮᱱᱮ᱾ ᱟᱪᱪᱷᱟ᱾ ᱟᱫᱚ ᱱᱚᱰᱮ ᱫᱚ ᱪᱮᱫ ᱞᱮᱠᱟ, ᱯᱮᱲᱟ ᱪᱮ ᱱᱚᱝᱠᱟ ᱮᱱᱮᱡ ᱜᱮ ᱦᱮᱡ ᱟᱠᱟᱱᱟ? ᱯᱮᱲᱟ ᱦᱚᱸ ᱢᱮᱱᱟᱜ ᱠᱚᱣᱟ᱾ ᱮᱱᱮᱡ ᱜᱮ ᱦᱮᱡ ᱟᱠᱟᱱᱟ᱾ ᱦᱳᱭ, ᱥᱩᱨ ᱜᱮ ᱫᱚ᱾ ᱟᱪᱪᱷᱟ, ᱚᱱᱠᱟ ᱫᱚ ᱪᱮᱫ ᱛᱟᱦᱮᱸ ᱠᱟᱱᱟ? ᱫᱤᱱ ᱵᱮᱲᱟ ᱪᱮᱫ ᱛᱟᱦᱮᱸ ᱠᱟᱱᱟ? ᱡᱟᱦᱟᱱᱟᱜ ᱜᱮ ᱞᱟᱹᱭ ᱴᱷᱟᱹᱣᱠᱟᱹᱭ ᱵᱤᱱ᱾ ᱫᱤᱱ ᱵᱮᱲᱟ ᱪᱮᱫ ᱛᱟᱦᱮᱸ ᱠᱟᱱᱟ? ᱦᱮᱸ? ᱫᱤᱱ ᱵᱮᱲᱟ ᱪᱮᱫ ᱛᱟᱦᱮᱸ ᱠᱟᱱᱟ? ᱫᱤᱱ ᱵᱮᱲᱟ ᱫᱚ ᱪᱮᱫ ᱛᱟᱦᱮᱸ ᱠᱟᱱᱟ? ᱫᱤᱱ ᱵᱮᱲᱟ ᱵᱟᱝ, ᱨᱚᱡᱚ ᱨᱮ, ᱱᱚᱣᱟ ᱫᱚ ᱨᱚᱡᱚ ᱨᱮ ᱯᱷᱟᱝᱥᱚᱱ ᱦᱩᱭᱩᱜᱼᱟ, ᱫᱚᱦᱚ ᱠᱟᱜᱼᱟ ᱠᱚ, ᱦᱳᱭ᱾ ᱟᱪᱪᱷᱟ, ᱟᱪᱪᱷᱟ᱾ ᱱᱚᱣᱟ ᱫᱚ ᱡᱚᱛᱚ ᱡᱮᱠᱷᱟ ᱜᱮ ᱨᱚᱡᱚ ᱨᱮ ᱠᱚ ᱤᱭᱟᱹᱭᱟᱠᱚ᱾ ᱦᱳᱭ᱾ ᱟᱨ ᱚᱱᱠᱟ ᱫᱚ ᱪᱮᱫ ᱠᱚ ᱫᱚᱦᱚ ᱟᱠᱟᱫᱼᱟ? ᱨᱮᱠᱚᱨᱰ ᱰᱮᱱᱥ ᱦᱚᱸ, ᱢᱮᱞᱳᱰᱤ ᱠᱚ, ᱥᱤᱝᱜᱟᱨ ᱠᱚᱠᱚ ᱟᱹᱜᱩ